ᱚᱪᱚᱜ ᱯᱮ ᱮᱱᱛᱮ, ᱯᱟᱹᱪᱷᱞᱟᱹ ᱛᱟᱹᱱᱤᱡ ᱟᱯᱮᱭᱟ ᱠᱚ᱾ ᱢᱟ, ᱪᱤᱠᱟ ᱠᱮᱫ ᱢᱮᱭᱟᱭ ᱢᱟ? ᱥᱟᱵᱚᱱ ᱠᱚ ᱮᱢᱟᱭ ᱢᱮ᱾ ᱢᱟ, ᱱᱤᱛᱚᱜ ᱥᱟᱢᱵᱲᱟᱣ ᱢᱮ᱾ ᱢᱟ, ᱫᱟ, ᱚᱱᱟ ᱥᱟᱵᱚᱱ ᱠᱚ ᱮᱢᱟᱭ ᱢᱮ ᱦᱟᱱᱛᱮ ᱡᱟᱜᱮ᱾ ᱡᱷᱤᱸᱜᱟᱹ ᱵᱟᱡᱟ ᱠᱚ, ᱦᱮᱸ? ᱛᱤᱨᱮ ᱡᱷᱤᱸᱜᱟᱹ ᱵᱟᱡᱟ? ᱟᱹᱰᱤ ᱢᱩᱥᱠᱤᱞ ᱜᱮ᱾ ᱟᱹᱰᱤ ᱟᱠᱟᱞ ᱜᱮ ᱡᱷᱤᱸᱜᱟᱹ ᱵᱟᱡᱟ ᱞᱟᱹᱜᱤᱫ᱾ ᱵᱩᱥᱩᱵ ᱠᱚ? ᱚᱱᱮ ᱤᱭᱟᱹ, ᱠᱷᱤᱡᱩᱨ ᱰᱟᱹᱰᱩ᱾ ᱦᱳᱭ, ᱢᱤᱫᱴᱮᱡ, ᱦᱳᱭ, ᱦᱳᱭ, ᱚᱱᱟ ᱵᱷᱤᱲᱤ ᱜᱮ ᱠᱟᱛᱷᱟ᱾ ᱠᱩᱥᱤ ᱠᱚ ᱚᱱᱟ ᱛᱮᱜᱮ᱾ ᱠᱩᱥᱤᱭᱮᱱᱟᱭ, ᱦᱳᱭ᱾ ᱤᱱᱟᱹᱜ ᱩᱥᱟᱹᱨᱟ? ᱢᱟ, ᱫᱚᱥᱟᱨ᱾ ᱚᱱᱟ ᱥᱟᱶ ᱥᱟᱶᱛᱮ ᱢᱤᱫᱴᱮᱱ ᱵᱟᱦᱟ ᱫᱚ᱾ ᱦᱩᱭᱱᱟ, ᱮᱱᱟᱱ ᱜᱮ ᱟᱹᱨᱩᱵ ᱦᱮᱡ ᱞᱮᱱᱟ, ᱟᱨ ᱱᱤᱛᱚᱜ ᱜᱟᱱ ᱦᱟᱸᱰᱮ ᱪᱟᱞᱟᱣ ᱠᱟᱱᱟ᱾ ᱢᱟ ᱵᱩᱡᱷᱟᱹᱣ ᱢᱮ, ᱫᱮᱞᱟ ᱫᱚ ᱤᱫᱤᱭᱤᱧ ᱢᱮ ᱱᱚᱛᱮ ᱱᱟ᱾ ᱚᱨ ᱪᱷᱟᱰᱟᱣ, ᱪᱷᱟᱰᱟᱣ ᱮᱢ, ᱪᱷᱟᱰᱟᱣ ᱮᱢ, ᱪᱷᱟᱰᱟᱣ ᱮᱢ᱾ ᱚᱨ ᱪᱷᱟᱰᱟᱣ ᱯᱮ᱾ ᱩᱥᱟᱹᱨᱟ᱾ ᱟᱨᱮ, ᱟᱨᱮ, ᱟᱨᱮ᱾ ᱚᱲᱟᱜ ᱦᱟᱸᱰᱮ ᱞᱤᱧ, ᱦᱟᱸᱰᱮ ᱠᱚ ᱦᱚᱦᱚᱭᱮᱫᱟ ᱚᱲᱟᱜ ᱨᱮ᱾ ᱟᱹᱞᱤᱧ ᱱᱚᱰᱮ, ᱦᱟᱸᱰᱮ ᱠᱚ ᱦᱚᱦᱚᱭᱮᱫ ᱠᱟᱱ, ᱢᱟ, ᱢᱚᱰᱷᱟ ᱞᱮᱱ ᱜᱤᱧ ᱤᱧ ᱫᱚ᱾ ᱢᱟ, ᱢᱟ, ᱤᱱᱠᱟ ᱜᱮ ᱢᱟᱥᱮ᱾ ᱱᱚᱜᱼᱚ ᱱᱚᱝᱠᱟ ᱛᱮ ᱱᱚᱜᱼᱚᱭ ᱪᱮᱫ ᱠᱚ ᱢᱮᱱᱟᱜᱼᱟ, ᱱᱚᱜᱼᱚᱭ ᱠᱚ, ᱱᱚᱜᱼᱚᱭ ᱵᱟᱠᱷᱟᱱ ᱱᱚᱜᱼᱚᱭ ᱤᱧ ᱮᱢᱟᱢ ᱠᱟᱱ ᱱᱚᱛᱮ ᱠᱷᱚᱱ᱾ ᱢᱟ, ᱱᱚᱣᱟ ᱧᱮᱞ ᱢᱮ, ᱢᱟ, ᱢᱚᱡᱽ ᱛᱮ ᱧᱮᱞ ᱢᱮ᱾ ᱟᱭᱢᱟ ᱫᱤᱱ, ᱟᱭᱢᱟ ᱛᱮ ᱟᱭᱢᱟ ᱵᱚᱪᱷᱚᱨ ᱠᱷᱚᱱ ᱯᱷᱨᱤᱡᱽ ᱨᱮᱧ ᱫᱚᱦᱚ ᱞᱮᱫᱟ ᱪᱚᱠᱞᱮᱴ᱾ ᱵᱟᱝ᱾ ᱟᱨᱮ, ᱨᱳᱞ ᱡᱩᱛᱟ ᱠᱚᱵᱮ ᱪᱚᱞᱚ ᱟᱥᱞᱤ᱾ ᱟᱨᱮ ᱛᱮᱥᱤ᱾ ᱱᱚᱜᱼᱚᱭ ᱵᱟᱢ ᱠᱩᱥᱤᱭᱟᱜ ᱠᱟᱱᱟ ᱠᱩᱲᱤ ᱜᱤᱫᱽᱨᱟᱹ ᱛᱟᱠᱚ ᱪᱮᱫ? ᱚᱸᱰᱮ ᱫᱚ ᱱᱟᱜ ᱟᱢ ᱫᱚ ᱟᱹᱰᱤ ᱠᱩᱥᱤ ᱛᱤᱧ ᱛᱷᱟᱹᱨᱤ ᱵᱟᱭ ᱟᱹᱜᱩ ᱠᱟᱫᱮ? ᱱᱮ ᱛᱷᱟᱹᱨᱤ ᱢᱟ ᱮᱰᱤ, ᱚᱱᱟ ᱫᱚ ᱛᱷᱟᱹᱨᱤ ᱫᱚ ᱤᱭᱟᱹ ᱠᱟᱜ ᱢᱮ, ᱱᱚᱣᱟ ᱢᱟ ᱪᱮᱭᱟᱨ ᱪᱮᱛᱟᱱ ᱨᱮ᱾ 20,000᱾ ᱛᱤᱱᱟᱹᱜ ᱦᱟᱡᱟᱨ ᱠᱟᱱᱟ ᱱᱚᱣᱟ ᱫᱚ? 20,000᱾ ᱟᱨ ᱦᱟᱹᱱᱤ ᱪᱚᱠᱞᱮᱴ, ᱟᱭᱢᱟ ᱵᱚᱪᱷᱚᱨ ᱠᱷᱚᱱ ᱪᱚᱠᱞᱮᱴ ᱤᱧ ᱫᱚᱦᱚ ᱞᱮᱫᱟ, ᱚᱱᱟ ᱪᱚᱠᱞᱮᱴ ᱠᱚᱧ ᱮᱢ ᱠᱟᱣᱫᱮᱭᱟ᱾ ᱦᱮᱸ, ᱟᱹᱰᱤ ᱢᱟᱨᱟᱝ ᱱᱚᱣᱟ ᱫᱚ, ᱡᱤᱞᱤᱧ ᱧᱚᱜ ᱜᱮᱭᱟ᱾ ᱦᱮᱸ? 20,000᱾ 20,000, ᱮᱱᱦᱚᱸ ᱡᱩᱫᱤ ᱵᱟᱭ ᱠᱩᱥᱤᱜ ᱠᱟᱱᱟ, ᱢᱟ᱾ ᱱᱚᱣᱟᱴᱟᱜ ᱦᱚᱸ ᱦᱟᱛᱟᱣ ᱠᱮᱫᱟ᱾ ᱱᱚᱜᱼᱚᱭ, ᱱᱚᱜᱼᱚᱭ, ᱤᱧᱟᱹᱜ ᱦᱚᱸ ᱮᱢᱟᱭ ᱢᱮ, ᱤᱧᱟᱹᱜ ᱦᱚᱸ ᱮᱢᱟᱭ ᱢᱮ᱾ ᱤᱱᱟᱹ ᱤᱭᱟᱹ ᱫᱚ ᱵᱟᱝ ᱠᱟᱱᱟ, ᱩᱥᱟᱹᱨᱟ ᱟᱨ ᱢᱤᱫ ᱫᱷᱟᱣ ᱦᱟᱸᱰᱮ ᱠᱚ ᱠᱚᱭᱚᱜ ᱮᱫᱟ, ᱟᱫᱚ ᱵᱟᱢ ᱵᱩᱡᱷᱟᱹᱣ ᱮᱫᱟ? ᱦᱟᱸᱰᱮ ᱮᱱᱮᱡ ᱦᱚᱸᱠᱚ ᱮᱱᱮᱡᱚᱜ ᱠᱟᱱ ᱥᱮᱠᱚ ᱪᱤᱠᱟᱹᱜ ᱠᱟᱱᱟ᱾ ᱱᱚᱣᱟ, ᱱᱚᱜᱼᱚᱭ, ᱱᱚᱜᱼᱚᱭ, ᱱᱚᱛᱮ ᱠᱚᱭᱚᱜ ᱢᱮ, ᱱᱚᱜᱼᱚᱭ᱾ ᱱᱚᱛᱮ ᱫᱚ ᱵᱟᱭ ᱧᱮᱞ ᱧᱟᱢ ᱮᱫᱟ ᱱᱩᱭ ᱫᱚ᱾ ᱡᱚᱛᱚ ᱥᱚᱵ ᱱᱚᱜᱼᱚᱭ᱾ ᱱᱚᱣᱟ ᱠᱟᱱᱟ, ᱱᱚᱣᱟ ᱢᱤᱫᱴᱮᱡ᱾ ᱡᱮ ᱚᱠᱟ ᱨᱮᱱᱟᱜ ᱥᱮᱞ ᱢᱟᱞ ᱵᱚᱞᱮ ᱠᱤᱱ ᱟᱹᱜᱩ ᱠᱟᱫᱟ, ᱚᱱᱟ ᱵᱚᱞᱮ ᱠᱤᱱ ᱮᱢᱟᱣᱟᱭ ᱠᱟᱱᱟ ᱠᱟᱛᱷᱟ᱾ ᱵᱟᱨᱭᱟ ᱦᱟᱲᱟᱢ ᱥᱮᱴᱮᱨ ᱠᱟᱱᱟᱭ ᱛᱚ᱾ ᱛᱤᱦᱤᱧ ᱞᱮᱠᱟᱱ ᱫᱤᱱ ᱫᱟᱫᱩ ᱠᱷᱚᱡ ᱵᱟᱵᱟᱭ ᱩᱫᱩᱜ ᱠᱟᱱᱟ᱾ ᱛᱤᱦᱤᱧ ᱫᱤᱱ ᱦᱤᱞᱳᱜ ᱚᱱᱟ ᱤᱭᱟᱹ ᱩᱱᱤ ᱫᱚ᱾ ᱟᱨ ᱜᱟᱡᱚᱨ ᱵᱟᱹᱱᱩᱜᱼᱟ? ᱟᱢ ᱴᱷᱮᱱ ᱵᱟᱹᱱᱩᱜᱼᱟ? ᱦᱩᱭᱱᱟ᱾